ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱤᱛᱚᱜ ᱫᱚ ᱨᱮᱡᱤᱥᱴᱨᱮᱥᱚᱱ ᱠᱟᱱᱟ᱾ ᱪᱮᱫᱟᱜ ᱨᱮᱡᱤᱥᱴᱨᱮᱥᱚᱱ ᱠᱟᱱᱟ? ᱛᱮᱦᱮᱧ ᱡᱩᱫᱤ ᱵᱟᱝ ᱨᱮᱡᱤᱥᱴᱨᱮᱥᱚᱱ ᱠᱚᱜ ᱠᱷᱟᱱ, ᱛᱟᱦᱞᱮ ᱱᱚᱣᱟ ᱥᱚᱝᱥᱛᱷᱟ ᱫᱚᱠᱚ ᱢᱮᱱ ᱠᱮᱭᱟ ᱢᱟᱣᱵᱟᱫᱤ, ᱟᱨ ᱢᱟᱣᱵᱟᱫᱤ ᱠᱚ ᱞᱟᱹᱭ ᱞᱮᱠᱷᱟᱱ ᱛᱮᱦᱮᱧ ᱟᱞᱮ ᱞᱮᱠᱟᱱ ᱪᱟᱹᱠᱨᱤ ᱦᱚᱲ ᱚᱱᱟ ᱥᱚᱝᱥᱛᱷᱟ ᱨᱮ ᱵᱟᱞᱮ ᱢᱮᱢᱵᱟᱨ ᱫᱟᱲᱮ ᱠᱚᱣᱟ᱾ ᱛᱮᱦᱮᱧ ᱪᱟᱹᱠᱨᱤ ᱨᱩᱞᱥ ᱢᱮᱱᱟᱜ ᱟᱠᱟᱫᱟ᱾ ᱟᱢ ᱡᱩᱫᱤ ᱵᱤᱱᱟᱹ ᱨᱮᱡᱤᱥᱴᱟᱨ ᱥᱚᱝᱥᱛᱷᱟ ᱨᱮ ᱡᱩᱫᱤ ᱟᱢ ᱢᱮᱢᱵᱟᱨᱚᱜᱼᱟ, ᱟᱢ ᱡᱩᱫᱤᱢ ᱠᱟᱹᱢᱤᱭᱟ, ᱛᱟᱦᱞᱮ ᱟᱢ ᱥᱚᱨᱠᱟᱨ ᱠᱷᱚᱱ ᱵᱚᱦᱤᱥᱠᱟᱨ ᱫᱟᱲᱮᱭᱟᱢᱟᱭ ᱟᱢᱤᱡ ᱚᱛᱷᱚᱨᱤᱴᱤ᱾ ᱛᱟᱦᱞᱮ ᱱᱚᱣᱟ ᱫᱚ ᱨᱮᱡᱤᱥᱴᱟᱨ ᱠᱟᱱᱟ, ᱡᱟᱛᱮ ᱚᱛᱷᱚᱨᱤᱴᱤ ᱟᱵᱚ ᱪᱟᱹᱠᱨᱤ ᱡᱤᱵᱤ ᱦᱚᱸᱠᱚ ᱧᱟᱢ ᱫᱟᱲᱮᱭᱟᱜᱼᱟ, ᱟᱵᱚ ᱵᱮᱠᱟᱨ ᱦᱚᱸᱠᱚ ᱧᱟᱢ ᱫᱟᱲᱮᱭᱟᱜᱼᱟ, ᱟᱨ ᱡᱷᱚᱛᱚ ᱦᱚᱲ ᱠᱚ ᱧᱟᱢ ᱫᱟᱲᱮᱭᱟᱜᱼᱟ ᱱᱚᱣᱟ ᱚᱛᱷᱚᱨᱤᱴᱤ ᱨᱮ᱾ ᱟᱨ ᱱᱤᱛᱚᱜ ᱡᱟᱦᱟᱸ ᱵᱚᱱ ᱞᱟᱹᱭ ᱠᱮᱫᱟ, ᱢᱟᱹᱡᱷᱤ ᱠᱚ ᱟᱵᱚ ᱟᱭᱰᱮᱱᱴᱤᱴᱤ ᱦᱟᱛᱟᱣ ᱦᱩᱭᱩᱜ ᱛᱟᱵᱚᱱᱟ, ᱯᱨᱚᱛᱛᱮᱠᱴᱟ ᱢᱟᱹᱡᱷᱤ ᱜᱮ ᱟᱭᱰᱮᱱᱴᱤᱴᱤ ᱦᱟᱛᱟᱣ ᱦᱩᱭᱩᱜ ᱛᱟᱵᱚᱱᱟ᱾ ᱢᱟᱹᱡᱷᱤᱭᱟᱜ ᱟᱹᱰᱤ ᱢᱟᱨᱟᱝ ᱫᱟᱲᱮ ᱢᱮᱱᱟᱜ ᱛᱟᱵᱚᱱᱟ, ᱡᱟᱦᱟᱸ ᱫᱟᱲᱮ ᱟᱵᱚ ᱛᱮᱦᱮᱧ ᱢᱤᱫᱴᱟᱝ ᱢᱟᱹᱡᱷᱤ, ᱢᱟᱥᱮ ᱞᱟᱹᱭ ᱯᱮ, ᱡᱷᱚᱛᱚ ᱞᱟᱹᱜᱤᱫ ᱛᱮᱵᱚᱱ ᱩᱱᱟᱹᱜ ᱵᱚᱱ ᱫᱚᱱ ᱵᱟᱲᱟᱭᱮᱫᱟ, ᱦᱟᱱᱟ ᱵᱟᱹᱱᱩᱜᱼᱟ, ᱱᱚᱣᱟ ᱵᱟᱹᱱᱩᱜᱼᱟ᱾ ᱛᱮᱦᱮᱧ ᱢᱟᱹᱡᱷᱤ ᱦᱚᱯᱚᱱ ᱢᱤᱫᱴᱟᱝ ᱵᱮᱠᱟᱨ ᱜᱤᱫᱽᱨᱟᱹ ᱯᱟᱲᱦᱟᱣ ᱠᱟᱛᱮ MA BA ᱯᱟᱥ ᱠᱟᱛᱮ ᱪᱩᱯ ᱪᱟᱯᱮ ᱛᱷᱤᱨ ᱟᱠᱟᱱᱟᱭ, ᱩᱱᱤ ᱪᱮᱫ ᱮ ᱪᱤᱠᱟᱹᱭᱮᱫᱟ, ᱚᱠᱟ ᱠᱚᱨᱮ ᱮᱯᱞᱟᱭ ᱫᱟᱭ ᱥᱮ ᱵᱟᱭ ᱪᱤᱠᱟᱹᱭ, ᱩᱱᱤ ᱞᱟᱹᱜᱤᱫ ᱠᱤ ᱢᱟᱹᱡᱷᱤ ᱵᱟᱵᱟᱭ ᱩᱭᱦᱟᱹᱨ ᱫᱟ? ᱵᱟᱭ ᱩᱭᱦᱟᱹᱨ ᱫᱟ᱾ ᱛᱮᱦᱮᱧ ᱩᱱᱠᱩ ᱠᱩᱲᱤ ᱜᱤᱫᱽᱨᱟᱹ ᱠᱚ ᱠᱚᱥᱴᱚ ᱢᱚᱥᱴᱚ ᱥᱠᱩᱞ ᱠᱚ ᱪᱟᱞᱟᱜ ᱠᱟᱱᱟ ᱠᱚ, ᱚᱠᱟ ᱨᱮᱠᱚ ᱫᱟᱞ ᱡᱚᱢ ᱠᱟᱛᱮ, ᱚᱠᱟ ᱞᱮᱠᱟᱱ ᱟᱠᱚᱣᱟᱜ ᱢᱟᱹᱱ ᱥᱚᱢᱢᱟᱱ ᱵᱟᱧᱪᱟᱣ ᱠᱟᱛᱮ ᱥᱠᱩᱞ ᱠᱚ ᱯᱟᱲᱦᱟᱜ ᱠᱟᱱᱟ, ᱛᱮᱦᱮᱧ ᱵᱮᱠᱟᱨ ᱜᱮ ᱢᱮᱱᱟᱜ ᱠᱚᱣᱟ᱾ ᱠᱤᱱᱛᱩ ᱩᱱᱤ ᱠᱩᱲᱤ ᱜᱤᱫᱽᱨᱟᱹ ᱜᱮ ᱛᱮᱦᱮᱧ ᱚᱱᱟ ᱟᱭᱟᱜ ᱚᱠᱟᱨᱮ ᱪᱮᱫ ᱮ ᱪᱤᱠᱟᱹᱭᱟ, ᱩᱱᱤ ᱫᱚ ᱵᱟᱭ ᱪᱟᱞᱟᱣ ᱫᱟᱲᱮᱭᱟᱜ ᱠᱟᱱᱟ, ᱚᱠᱟᱨᱮ ᱪᱮᱫ ᱤᱧ ᱮᱯᱞᱟᱭᱟ, ᱪᱮᱫ ᱤᱧ ᱮᱯᱞᱟᱭᱟ᱾ ᱦᱟᱯᱮᱱ ᱫᱤᱱ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ A to Z ᱡᱷᱚᱛᱚ ᱜᱮ ᱧᱮᱞ ᱨᱮᱱᱟᱜ ᱮᱠᱛᱤᱭᱟᱨ ᱢᱮᱱᱟᱜ ᱛᱟᱭᱟ ᱟᱨ ᱚᱱᱟ ᱠᱟᱹᱢᱤ ᱦᱩᱭᱩᱜ ᱛᱟᱭᱟ᱾ ᱟᱨ ᱵᱟᱭ ᱠᱟᱹᱢᱤ ᱞᱮᱠᱷᱟᱱ ᱱᱚᱣᱟ ᱥᱚᱝᱜᱚᱴᱷᱚᱱ ᱵᱟᱝ ᱛᱟᱦᱮᱱᱟ᱾ ᱟᱨ ᱛᱮᱦᱮᱧ ᱠᱟᱛᱷᱟᱧ ᱢᱮᱛᱟ ᱠᱟᱱᱟ, ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱡᱟᱦᱟᱸᱭ ᱜᱮ ᱠᱳᱞᱠᱟᱛᱟ ᱨᱮᱠᱚ ᱮᱯᱞᱟᱭ ᱞᱟᱜᱼᱟ, ᱠᱟᱹᱴᱤᱡ ᱪᱩᱞᱩᱝ ᱛᱮ ᱟᱨ ᱪᱟᱹᱠᱨᱤ ᱵᱟᱠᱚ ᱧᱟᱢ ᱠᱟᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱟᱵᱚᱨᱮᱱ 10-10ᱴᱤ ᱜᱤᱫᱽᱨᱟᱹ ᱠᱚ ᱧᱟᱢ ᱠᱮᱫᱟ᱾ ᱮᱯᱞᱟᱭ ᱠᱟᱛᱮ ᱤᱧ ᱚᱸᱰᱮᱧ ᱜᱚᱲᱚ ᱟᱠᱟᱫ ᱠᱚᱣᱟ, ᱮᱯᱞᱟᱭ ᱠᱟᱜ ᱠᱚᱣᱟᱧ, ᱩᱱᱠᱩ ᱠᱚ ᱧᱟᱢ ᱟᱠᱟᱫᱟ᱾ ᱟᱫᱚ ᱚᱱᱮ ᱚᱱᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱵᱚᱨᱮᱱ ᱜᱤᱫᱽᱨᱟᱹ ᱠᱚ ᱡᱟᱦᱟᱸᱭ ᱠᱚ ᱠᱳᱞᱠᱟᱛᱟ ᱠᱚᱨᱮ ᱠᱟᱹᱴᱤᱡ ᱡᱚᱱᱟ ᱛᱮᱠᱚ ᱟᱴᱚᱠ ᱠᱟᱱᱟ, ᱩᱱᱠᱩ ᱮᱢᱯᱞᱚᱭᱢᱮᱱᱴ ᱵᱟᱠᱚ ᱧᱟᱢ ᱮᱫᱟ᱾ ᱟᱯᱮ ᱫᱚᱨᱠᱷᱟᱥᱛ ᱯᱮ, ᱢᱩᱞᱩᱠ ᱯᱟᱨᱜᱟᱱᱟ ᱡᱟᱦᱟᱸ ᱮᱞᱟᱠᱟ ᱨᱮ ᱛᱟᱦᱮᱸ ᱩᱱᱤ ᱢᱟᱹᱡᱷᱤ ᱵᱟᱵᱟ ᱢᱮᱛᱟᱭ ᱯᱮ, ᱢᱟᱹᱡᱷᱤ ᱵᱟᱵᱟ ᱢᱩᱞᱩᱠ ᱯᱟᱨᱜᱟᱱᱟ ᱵᱟᱵᱟ ᱢᱮᱛᱟᱭᱟᱭ, ᱯᱤᱨ ᱯᱟᱨᱜᱟᱱᱟ ᱢᱮᱛᱟᱭᱟᱭ, ᱡᱮᱞᱟ ᱯᱟᱨᱜᱟᱱᱟ ᱢᱮᱛᱟᱭᱟ, ᱟᱨ ᱚᱱᱟ ᱪᱤᱴᱷᱤ ᱡᱩᱫᱤ ᱥᱮᱱ ᱠᱟᱛᱮ ᱪᱟᱞᱟᱜᱼᱟ, ᱟᱵᱚᱣᱟᱜ ᱟᱞᱮ ᱯᱚᱱᱚᱛ ᱨᱮ ᱦᱤᱡᱩᱜᱼᱟ ᱡᱮ ᱱᱩᱭ ᱜᱤᱫᱽᱨᱟᱹ ᱱᱚᱰᱮ ᱠᱚ ᱟᱴᱚᱠ ᱟᱠᱟᱫᱮᱭᱟ, ᱪᱮᱥᱴᱟᱭᱟᱞᱮ ᱯᱚᱱᱚᱛ ᱠᱷᱚᱱ᱾ ᱱᱚᱣᱟ ᱢᱤᱫᱴᱟᱝ ᱠᱟᱛᱷᱟᱧ ᱮᱢᱟᱫ ᱯᱮᱭᱟ᱾ ᱫᱤᱛᱤᱭᱚ ᱱᱚᱢᱵᱚᱨ, ᱟᱵᱚ ᱡᱟᱦᱟᱸᱭ ᱠᱚ ᱟᱹᱰᱤ ᱠᱤᱪᱷᱩ ᱠᱚ ᱞᱟᱹᱭ ᱠᱮᱫᱟ ᱡᱮ ᱟᱵᱚ ᱞᱳᱱ ᱵᱟᱵᱚᱱ ᱧᱟᱢ ᱮᱫᱟ, ᱥᱟᱹᱨᱤᱜᱮ ᱛᱮᱦᱮᱧ ᱯᱟᱨᱴᱤ ᱨᱮᱱ ᱦᱚᱲ ᱞᱳᱱ ᱠᱚ ᱮᱢᱟ ᱠᱚ ᱠᱟᱱᱟ, ᱦᱟᱱᱟ ᱱᱚᱣᱟ ᱠᱟᱨᱰ ᱠᱚ ᱩᱰᱩᱠ ᱟᱠᱚ ᱠᱟᱱᱟ, ᱡᱚᱛᱚ ᱠᱤᱪᱷᱩ ᱠᱚ ᱠᱚᱨᱟᱣ ᱠᱟᱱᱟ᱾ ᱛᱮᱦᱮᱧ ᱴᱷᱮᱱ ᱢᱟᱹᱡᱷᱤ ᱵᱟᱵᱟ ᱟᱵᱚ ᱴᱷᱮᱱ ᱪᱮᱫᱟᱜ ᱵᱟᱠᱚ ᱦᱤᱡᱩᱜ ᱠᱟᱱᱟ? ᱩᱱᱠᱩ ᱠᱚ ᱵᱟᱲᱟᱭ ᱠᱟᱫᱟ, ᱟᱵᱚ ᱦᱚᱲ ᱦᱚᱯᱚᱱ ᱠᱚᱦᱚᱸ, ᱡᱮ ᱱᱩᱠᱩ ᱫᱚ ᱱᱚᱣᱟ ᱫᱚ ᱵᱟᱠᱚ ᱫᱟᱲᱮᱭᱟᱜᱼᱟ᱾ ᱵᱟᱝ, ᱟᱵᱚ ᱦᱚᱸ ᱚᱱᱟ ᱠᱟᱹᱢᱤ ᱜᱮ ᱠᱚᱨᱟᱣ ᱦᱩᱭᱩᱜ ᱛᱟᱵᱚᱱᱟ᱾ ᱟᱵᱚ ᱞᱳᱱ ᱵᱚᱱ ᱮᱢᱟᱭᱟ ᱪᱤᱠᱟᱹ ᱞᱮᱠᱟᱛᱮ, ᱚᱱᱟ ᱨᱮᱱᱟᱜ ᱯᱚᱧᱪᱟᱭᱮᱛ ᱥᱚᱸᱜᱮ ᱨᱚᱯᱚᱲ ᱦᱩᱭᱩᱜ ᱛᱟᱵᱚᱱᱟ᱾ ᱟᱵᱚ ᱪᱮᱫᱠᱟ ᱠᱟᱛᱮ ᱞᱳᱱ ᱦᱟᱹᱱᱤ ᱴᱟᱠᱟᱭ ᱵᱟᱭ ᱧᱟᱢ ᱮᱫᱟ, ᱚᱱᱟ ᱦᱚᱸ ᱧᱮᱞ ᱦᱩᱭᱩᱜ ᱛᱟᱵᱚᱱᱟ᱾ A to Z ᱡᱷᱚᱛᱚ ᱜᱮ ᱟᱵᱚ ᱠᱤᱱᱛᱩ ᱯᱟᱨᱜᱟᱱᱟ ᱢᱚᱦᱚᱞ ᱠᱚ ᱡᱟᱦᱟᱸ ᱠᱚ ᱠᱚᱢᱤᱴᱤ ᱢᱮᱱᱟᱜ ᱠᱚᱣᱟ, ᱩᱱᱠᱩ ᱜᱮ ᱧᱮᱞ ᱦᱩᱭᱩᱜ ᱛᱟᱵᱚᱱᱟ᱾ ᱛᱮᱦᱮᱧ ᱟᱵᱚ ᱢᱤᱫ ᱥᱚᱛᱚ ᱵᱟᱵᱩᱭ ᱞᱟᱹᱭ ᱠᱮᱫᱟ ᱡᱮ ᱚᱱᱟ ᱛᱷᱟᱱᱟ ᱨᱮ ᱪᱟᱞᱟᱜ ᱥᱮ BDO ᱨᱮ ᱪᱟᱞᱟᱜ, ᱟᱞᱟᱫᱟ ᱱᱤᱭᱚᱢ ᱠᱚᱨᱟ ᱠᱚ, ᱟᱵᱚᱣᱟᱜ ᱟᱞᱟᱫᱟ ᱠᱚᱢᱤᱴᱤ ᱠᱚᱨᱟᱣ ᱦᱩᱭᱩᱜᱼᱟ᱾ ᱠᱤᱱᱛᱩ ᱚᱱᱟ ᱠᱟᱛᱷᱟ ᱫᱚ ᱛᱤᱱᱟᱹᱜ ᱠᱷᱟᱱ ᱡᱩᱠᱛᱤ ᱡᱩᱠᱛᱚ ᱠᱟᱱᱟ, ᱠᱷᱟᱱ ᱱᱚᱣᱟ ᱫᱚ ᱢᱤᱫᱴᱟᱝ ᱪᱮᱛᱟᱱ ᱨᱮ ᱠᱷᱟᱱ ᱩᱭᱦᱟᱹᱨ ᱵᱷᱟᱵᱽᱱᱟᱭᱟᱞᱮ᱾ ᱛᱚᱵᱮ ᱤᱧ ᱡᱟᱦᱟᱸᱧ ᱞᱟᱹᱭᱫᱟ, ᱡᱟᱦᱟᱸᱭ ᱟᱯᱮ ᱠᱚᱢᱤᱴᱤ ᱢᱮᱱᱟᱜ ᱠᱟᱜ ᱯᱮᱭᱟ, ᱠᱚᱢᱤᱴᱤ ᱵᱟᱯᱮ ᱫᱩᱯᱲᱩᱵ ᱨᱚᱯᱚᱲ ᱠᱟᱱᱟ, ᱟᱨ ᱞᱟᱛᱟᱨ ᱠᱚ ᱠᱚᱢᱤᱴᱤ ᱟᱨ ᱪᱮᱛᱟᱱ ᱠᱚ ᱠᱚᱢᱤᱴᱤ, ᱥᱚᱛᱚ ᱫᱟ ᱡᱟᱦᱟᱸᱭ ᱞᱟᱹᱭ ᱠᱮᱫᱟ, ᱚᱱᱟ ᱠᱚᱫᱚ ᱟᱹᱰᱤ ᱫᱟᱢᱟᱱ ᱫᱟᱢᱟᱱ ᱠᱟᱛᱷᱟᱭ ᱞᱟᱹᱭ ᱤᱫᱤ ᱠᱟᱫᱟ᱾ ᱟᱵᱚ ᱠᱤᱱᱛᱩ ᱨᱚᱯᱚᱲ ᱦᱩᱭᱩᱜ ᱛᱟᱵᱚᱱᱟ᱾ ᱟᱵᱚᱣᱟᱜ ᱡᱟᱦᱟᱸ ᱠᱞᱟᱵᱽ ᱨᱮ ᱡᱮᱢᱚᱱ ᱟᱹᱭᱩᱵ ᱠᱷᱟᱱ ᱠᱷᱟᱡ ᱜᱮ ᱪᱮᱫᱠᱟ ᱠᱞᱟᱵᱽ ᱨᱮ ᱥᱮᱱ ᱠᱟᱛᱮ ᱵᱚᱱ ᱫᱩᱲᱩᱵᱼᱟ, ᱜᱚᱞᱯᱚᱭᱟᱵᱚᱱ, ᱴᱷᱤᱠ ᱠᱷᱟᱡ ᱜᱮ ᱱᱚᱝᱠᱟ ᱜᱮ ᱟᱵᱚ ᱡᱟᱦᱟᱸ ᱠᱚ ᱯᱟᱨᱜᱟᱱᱟ ᱢᱮᱱᱟᱜ ᱯᱮᱭᱟ, ᱢᱩᱞᱩᱠ ᱯᱟᱨᱜᱟᱱᱟ ᱥᱮ ᱛᱚᱞᱟᱴ ᱯᱟᱨᱜᱟᱱᱟ ᱥᱮ ᱡᱮᱞᱟ ᱯᱟᱨᱜᱟᱱᱟ ᱡᱟᱦᱟᱸ ᱠᱚ ᱢᱮᱱᱟᱜ ᱯᱮᱭᱟ, ᱟᱯᱮ ᱢᱤᱫ ᱫᱤᱱ ᱢᱟᱥ ᱨᱮ ᱚᱱᱛᱚᱛᱚ ᱢᱤᱫ ᱫᱤᱱ ᱠᱟᱛᱮ ᱟᱯᱮ ᱠᱚᱢᱤᱴᱤ ᱠᱚ ᱫᱩᱲᱩᱵ ᱠᱟᱛᱮ ᱟᱯᱮ ᱜᱟᱞᱢᱟᱨᱟᱣ ᱛᱟᱵᱚᱱ ᱯᱮ᱾ ᱟᱨ ᱪᱮᱫ ᱯᱮ ᱜᱟᱞᱢᱟᱨᱟᱣᱟ? ᱟᱯᱮ ᱞᱟᱛᱟᱨ ᱨᱮ ᱠᱚᱢᱤᱴᱤ ᱠᱚ ᱪᱮᱫ ᱠᱚ ᱠᱟᱹᱢᱤ ᱠᱟᱱᱟ, ᱩᱱᱠᱩ ᱞᱟᱛᱟᱨ ᱨᱮᱱ ᱠᱚᱢᱤᱴᱤ ᱪᱮᱫ ᱠᱚ ᱠᱟᱹᱢᱤ ᱠᱟᱱᱟ, ᱚᱱᱟ ᱠᱚᱜᱮ ᱛᱩᱱᱠᱷᱤ ᱛᱚᱞᱟᱥᱟ᱾ ᱟᱨ ᱚᱠᱟ ᱠᱚᱨᱮ ᱮᱴᱠᱮᱴᱚᱬᱮ ᱦᱩᱭᱩᱜ ᱠᱟᱱᱟ, ᱚᱠᱟ ᱠᱚᱨᱮ ᱴᱷᱤᱠ ᱢᱚᱛᱚᱱ ᱵᱟᱠᱚ ᱠᱟᱹᱢᱤ ᱠᱟᱱᱟ, ᱥᱟᱹᱜᱟᱹᱭ ᱠᱤᱱᱛᱩ ᱟᱵᱚᱣᱟᱜ ᱵᱟᱹᱱᱩᱜ ᱠᱟᱜ ᱛᱟᱵᱚᱱᱟ᱾ ᱥᱟᱹᱜᱟᱹᱭ ᱫᱚᱦᱚᱭ ᱦᱩᱭᱩᱜ ᱛᱟᱵᱚᱱᱟ, ᱜᱟᱛᱮ ᱞᱮᱠᱟ ᱥᱟᱹᱜᱟᱹᱭ, ᱫᱩᱞᱟᱹᱲ ᱥᱟᱹᱜᱟᱹᱭ ᱛᱟᱵᱚᱱ ᱟᱵᱚᱣᱟᱜ᱾ ᱛᱮᱦᱮᱧ ᱯᱟᱹᱦᱤᱞ ᱛᱟᱦᱮᱸ ᱠᱟᱱᱟ, ᱟᱵᱚ ᱵᱟᱲᱟᱭᱟᱵᱚᱱ, ᱟᱹᱭᱩᱵ ᱠᱟᱱ ᱠᱷᱟᱱ ᱥᱮ ᱞᱟᱜᱽᱲᱮ ᱮᱱᱮᱡ ᱵᱚᱱ ᱪᱟᱞᱟᱜ ᱜᱮᱭᱟ᱾ ᱪᱮᱫᱟᱜ ᱵᱚᱱ ᱪᱟᱞᱟᱜᱼᱟ? ᱡᱮ ᱛᱮᱦᱮᱧ ᱫᱚ ᱦᱟᱹᱱᱤ ᱢᱟᱹᱫᱟᱹᱲᱤᱭᱟᱹ ᱦᱮᱡ ᱠᱟᱱ ᱛᱟᱢᱟ ᱯᱮᱲᱟ ᱚᱲᱟᱜ ᱠᱷᱚᱱ, ᱛᱮᱦᱮᱧ ᱫᱚ ᱵᱷᱟᱜᱮ ᱴᱷᱤᱠᱮ ᱨᱩᱭᱟ ᱱᱟ, ᱦᱟᱹᱱᱤ ᱫᱚ ᱛᱮᱦᱮᱧ ᱫᱚ ᱵᱚᱱ ᱮᱱᱮᱡ, ᱵᱷᱟᱜᱮ ᱴᱷᱤᱠ ᱵᱚᱱ ᱮᱱᱮᱡᱟ᱾ ᱦᱚᱸᱜᱼᱚᱭ ᱡᱮ ᱢᱤᱫᱴᱟᱝ ᱤᱪᱪᱷᱟᱹ ᱢᱚᱱᱮ ᱨᱮᱱᱟᱜ ᱯᱨᱚᱠᱟᱥ, ᱩᱱᱠᱩ ᱠᱚ ᱟᱹᱜᱩᱭᱟ ᱟᱠᱷᱲᱟ, ᱟᱹᱭᱩᱵ ᱥᱚᱢᱚᱭ ᱨᱮᱜᱮ ᱟᱠᱷᱲᱟ ᱢᱤᱫᱴᱟᱝ ᱛᱮᱭᱟᱨᱟᱵᱚᱱ᱾ ᱦᱚᱸᱜᱼᱚ ᱱᱚᱝᱠᱟ ᱜᱮ ᱟᱵᱚ ᱦᱚᱸ ᱢᱟᱥ ᱨᱮ ᱚᱱᱛᱚᱛᱚ ᱵᱟᱠᱷᱟᱱ ᱫᱚ ᱥᱚᱯᱛᱟ ᱨᱮ ᱢᱤᱫ ᱫᱤᱱ ᱠᱟᱛᱮ ᱡᱩᱫᱤ ᱵᱟᱝ, ᱛᱮᱦᱮᱧ ᱫᱚ ᱵᱟᱹᱵᱩ, ᱛᱮᱦᱮᱧ ᱫᱚ ᱚᱠᱟ ᱥᱮᱫ ᱚᱠᱚᱭᱟᱜ ᱯᱤᱨ ᱠᱚᱢᱤᱴᱤ ᱵᱟᱝ, ᱢᱟᱹᱡᱷᱤ ᱠᱚᱴᱷᱮᱱ ᱫᱩᱲᱩᱵ ᱵᱟᱹᱱᱩᱜ ᱛᱟᱯᱮᱭᱟ, ᱫᱮᱞᱟ ᱯᱤᱨ ᱯᱟᱨᱜᱟᱱᱟᱭ ᱦᱚᱦᱚᱭᱟ, ᱫᱮᱞᱟ ᱢᱟᱹᱡᱷᱤ ᱵᱟᱵᱟ ᱠᱚ ᱟᱵᱚ ᱛᱮᱦᱮᱧ ᱫᱚ ᱱᱚᱰᱮ ᱵᱚᱱ ᱠᱟᱹᱴᱤᱡ ᱵᱚᱱ ᱜᱟᱞᱢᱟᱨᱟᱣᱟ᱾ ᱟᱵᱚᱣᱟᱜ ᱜᱟᱞᱢᱟᱨᱟᱣ ᱞᱟᱹᱜᱤᱫ ᱛᱚ ᱠᱳᱱᱳ ᱛᱚ ᱯᱟᱨᱢᱤᱥᱚᱱ ᱵᱟᱝ ᱞᱟᱜᱟᱜᱼᱟ᱾ ᱡᱮ ᱠᱳᱱᱳ ᱡᱟᱭᱜᱟ ᱨᱮᱵᱚᱱ ᱜᱟᱞᱢᱟᱨᱟᱣ, ᱫᱟᱨᱮ ᱵᱩᱴᱟᱹ ᱫᱟᱨᱮ ᱵᱩᱴᱟᱹ, ᱚᱲᱟᱜ ᱨᱮᱠᱷᱟᱱ ᱚᱲᱟᱜ ᱨᱮᱜᱮ᱾ ᱟᱨ ᱪᱮᱫ ᱠᱚᱵᱚᱱ ᱜᱟᱞᱢᱟᱨᱟᱣᱟ? ᱟᱵᱚᱨᱮᱱ ᱦᱚᱱ ᱦᱚᱯᱚᱱ ᱠᱚ, ᱟᱵᱚᱨᱮᱱ ᱜᱤᱫᱽᱨᱟᱹ ᱠᱚᱣᱟᱜ ᱡᱟᱦᱟᱸ ᱥᱚᱢᱚᱥᱥᱟ, ᱛᱮᱦᱮᱧ ᱚᱠᱟ ᱠᱚᱨᱮ ᱛᱤᱱᱟᱹᱜ ᱪᱟᱹᱠᱨᱤ ᱵᱷᱮᱠᱮᱱᱥᱤ ᱩᱰᱩᱠᱚᱜ ᱠᱟᱱᱟ, ᱚᱠᱟ ᱠᱚᱨᱮ ᱪᱮᱫ ᱠᱚ ᱪᱟᱞᱟᱜ ᱠᱟᱱᱟ᱾ ᱛᱮᱦᱮᱧ ᱟᱞᱮ ᱦᱚᱥᱯᱤᱴᱟᱞ ᱢᱟ ᱪᱟᱹᱠᱨᱤ, ᱟᱹᱰᱤ ᱩᱛᱟᱹᱨ ᱟᱵᱚᱣᱟᱜ ᱠᱟᱹᱢᱤ ᱠᱚ, ᱟᱵᱚᱣᱟᱜ ᱴᱳᱴᱟᱞ ᱮᱠᱷᱚᱱ ᱱᱤᱛᱚᱜ ᱡᱟ ᱥᱚᱨᱠᱟᱨᱟᱜ ᱮᱠᱷᱚᱱᱳ ᱟᱵᱚ ᱡᱟ ᱪᱟᱹᱠᱨᱤ ᱟᱵᱚ, ᱢᱟᱱᱮ ᱯᱟᱨᱚᱢ ᱪᱟᱞᱟᱜ ᱠᱟᱱᱟ, ᱫᱟᱜ ᱞᱮᱠᱟ ᱯᱟᱨᱚᱢ ᱪᱟᱞᱟᱜ ᱠᱟᱱᱟ, ᱦᱚᱲ ᱵᱟᱠᱚ ᱧᱟᱢᱚᱜ ᱠᱟᱱᱟ, ᱴᱨᱮᱱᱤᱝ ᱵᱟᱹᱱᱩᱜ ᱛᱟᱠᱚᱣᱟ᱾ ᱛᱮᱦᱮᱧ ᱚᱱᱟ ᱠᱤᱪᱷᱩ ᱠᱤᱪᱷᱩ ᱵᱚᱱ ᱴᱟᱪ ᱟᱠᱟᱫᱟ, ᱨᱟᱡᱮᱱ ᱵᱟᱹᱵᱩᱭ ᱴᱟᱪ ᱟᱠᱟᱫᱟ, ᱥᱩᱛᱨᱚ ᱴᱟᱪ ᱟᱠᱟᱫᱟ, ᱴᱨᱮᱱᱤᱝ ᱨᱮᱱᱟᱜ ᱫᱚᱨᱠᱟᱨ ᱢᱮᱱᱟᱜ ᱛᱟᱵᱚᱱᱟ᱾ ᱛᱮᱦᱮᱧ ᱴᱨᱮᱱᱤᱝ ᱵᱟᱵᱚᱱ ᱵᱟᱲᱟᱭᱟ ᱟᱵᱚ ᱳᱭᱮᱥᱴ ᱵᱮᱝᱜᱚᱞ ᱨᱮ ᱪᱮᱫ ᱪᱮᱫ ᱴᱨᱮᱱᱤᱝ ᱩᱰᱩᱠᱚᱜ ᱠᱟᱱᱟ᱾ ᱛᱮᱦᱮᱧ ᱧᱮᱞ ᱜᱚᱫᱟ ICDS, ᱢᱟᱱᱮ ᱛᱤᱱᱟᱹᱜ ᱴᱨᱮᱱᱤᱝ ᱢᱮᱱᱟᱜ ᱟᱠᱟᱫ, ᱛᱤᱱ ᱨᱚᱠᱚᱢᱟᱜ ᱴᱨᱮᱱᱤᱝ ᱢᱮᱱᱟᱜ ᱛᱟᱵᱚᱱᱟ, ᱟᱵᱚ ᱵᱟᱵᱚᱱ ᱵᱟᱲᱟᱭᱟ᱾ ᱟᱹᱰᱤ ᱩᱛᱟᱹᱨ ᱴᱨᱮᱱᱤᱝ ᱢᱮᱱᱟᱜ ᱟᱠᱟᱫ ᱛᱟᱵᱚᱱᱟ, ᱦᱚᱲ ᱜᱮ ᱵᱟᱠᱚ ᱧᱟᱢᱮᱫ ᱠᱚᱣᱟ ᱥᱚᱨᱠᱟᱨ᱾ ᱮᱰᱵᱷᱮᱴᱟᱭᱤᱡᱽ ᱛᱮ ᱞᱟᱸᱜᱟ ᱪᱟᱵᱟᱜ ᱠᱟᱱᱟ, ST ᱠᱳᱴᱟ ᱵᱟᱝ ᱯᱩᱨᱚᱱᱚᱜ ᱠᱟᱱᱟ᱾ ᱫᱟᱭᱟ ᱜᱮ ᱟᱵᱚᱣᱟᱜ ST ᱠᱳᱴᱟ ᱯᱟᱨᱚᱢ ᱪᱟᱞᱟᱜ, ᱟᱨ ᱵᱚᱱ ᱞᱟᱹᱭᱫᱟ ᱟᱵᱚᱣᱟᱜ ᱪᱟᱹᱠᱨᱤ ᱵᱟᱹᱱᱩᱜ, ᱪᱟᱹᱠᱨᱤ ᱵᱟᱹᱱᱩᱜ, ᱟᱨ ᱟᱢ ᱴᱨᱮᱱᱤᱝ ᱜᱮ ᱵᱟᱹᱱᱩᱜ ᱢᱮᱭᱟ, ᱟᱢ ᱴᱨᱮᱱᱤᱝ ᱥᱮᱫ ᱜᱮ ᱵᱟᱢ ᱪᱟᱞᱟᱜ ᱠᱟᱱᱟ᱾ ᱟᱢᱤᱡ ᱜᱤᱫᱽᱨᱟᱹ ᱮᱯᱞᱟᱭ ᱜᱮ ᱵᱟᱭ ᱮᱯᱞᱟᱭ ᱫᱟ, ᱚᱠᱟ ᱠᱚᱨᱮ ᱴᱨᱮᱱᱤᱝ ᱫᱟ᱾ ᱛᱮᱦᱮᱧ ᱟᱵᱚᱨᱮᱱ ᱜᱤᱫᱽᱨᱟᱹ ᱠᱚ ᱱᱤᱛᱚᱜ ᱠᱚ ᱞᱮᱠᱷᱟ ᱞᱮᱠᱷᱟ ᱛᱮᱠᱚ PhD ᱠᱚ ᱴᱨᱮᱱᱤᱝ ᱮᱫᱟ᱾ PhD ᱯᱟᱹᱦᱤᱞ ᱫᱚ ᱵᱟᱠᱚ ᱴᱨᱮᱱᱤᱝ ᱮᱫ ᱛᱟᱦᱮᱸ, ᱱᱮᱛᱟᱨ ᱫᱚ ᱡᱳᱜᱽᱜᱚᱛᱟ ᱦᱩᱭ ᱠᱟᱱ ᱛᱟᱠᱚᱣᱟ, PhD ᱛᱮᱜᱮ DM, SDM ᱡᱚᱛᱚ ᱨᱚᱠᱚᱢᱟᱜ ᱠᱚ ᱛᱮᱦᱮᱧ ᱠᱚ ᱫᱤᱞᱞᱤ ᱠᱚᱨᱮ ᱠᱚ ᱠᱚᱨᱟᱣᱮᱫ ᱛᱟᱵᱚᱱᱟ᱾ ᱟᱫᱚ ᱚᱱᱟ ᱫᱚ ᱟᱵᱚ ᱫᱚ ᱞᱟᱛᱟᱨ ᱛᱷᱟᱠ ᱨᱮᱱ ᱜᱤᱫᱽᱨᱟᱹ ᱠᱚᱫᱚ, ᱢᱟᱹᱡᱷᱤ ᱵᱟᱵᱟ ᱠᱚᱫᱚ ᱚᱱᱟ ᱫᱚ ᱵᱟᱠᱚ ᱵᱟᱲᱟᱭᱟ᱾ ᱡᱟᱦᱟᱸᱭ ᱠᱚ ᱠᱳᱞᱠᱟᱛᱟ ᱠᱚᱨᱮ ᱡᱟᱦᱟᱸᱭ ᱵᱷᱟᱜᱮ ᱵᱷᱟᱜᱮ ᱠᱚ ᱪᱟᱹᱠᱨᱤ ᱠᱟᱱᱟ, ᱩᱱᱠᱩ ᱫᱚᱠᱚ ᱵᱩᱡᱽ ᱟᱠᱟᱫᱟ, ᱩᱱᱠᱩ ᱫᱚ ᱪᱮᱛᱟᱱ ᱥᱮᱫ ᱠᱚ ᱴᱷᱤᱠ ᱠᱚ ᱞᱟᱦᱟ ᱤᱫᱤᱭᱮᱫ ᱠᱚ ᱛᱟᱠᱚᱣᱟ ᱜᱤᱫᱽᱨᱟᱹ᱾ ᱠᱤᱱᱛᱩ ᱟᱵᱚᱨᱮᱱ ᱢᱟᱹᱡᱷᱤ ᱵᱟᱵᱟ ᱠᱚ, ᱡᱟᱦᱟᱸᱭ ᱠᱚ ᱟᱵᱚ ᱟᱛᱳ ᱨᱮᱱ ᱜᱮ ᱢᱟᱹᱡᱷᱤ ᱵᱟᱵᱟ, ᱛᱮᱦᱮᱧ ᱢᱤᱫᱴᱟᱝ ᱵᱷᱟᱜᱮ ᱜᱤᱫᱽᱨᱟᱹᱭ ᱯᱟᱲᱦᱟᱜ ᱠᱟᱱᱟ, ᱵᱷᱟᱜᱮ ᱵᱨᱮᱱ ᱢᱮᱱᱟᱜ ᱟᱠᱟᱫ ᱛᱟᱭᱟ, ᱩᱱᱤ ᱜᱤᱫᱽᱨᱟᱹ ᱯᱟᱲᱦᱟᱣ ᱠᱟᱛᱮ ᱪᱮᱫ ᱮ ᱪᱤᱠᱟᱹᱭᱟ, ᱚᱠᱟ ᱥᱮᱫ ᱮ ᱪᱟᱞᱟᱜᱼᱟ, ᱚᱠᱟᱨᱮ ᱴᱟᱠᱟ ᱨᱮᱱᱟᱜ ᱚᱵᱷᱟᱵ ᱛᱮ, ᱚᱠᱟ ᱚᱨᱛᱷᱚᱱᱳᱭᱛᱤᱠ ᱚᱵᱷᱟᱵ ᱛᱮ, ᱡᱳᱜᱟᱡᱳᱜᱽ ᱨᱮᱱᱟᱜ ᱚᱵᱷᱟᱵ ᱛᱮ, ᱟᱡ ᱯᱮᱯᱟᱨ ᱵᱟᱝ ᱯᱟᱲᱦᱟᱣ ᱛᱮ ᱚᱵᱷᱟᱵ ᱛᱮ, ᱛᱮᱦᱮᱧ ᱩᱱᱤ ᱠᱤᱱᱛᱩ ᱥᱚᱴᱷᱤᱠ ᱥᱚᱢᱚᱭ ᱨᱮ ᱵᱟᱭ ᱮᱯᱞᱟᱭ ᱫᱟᱲᱮᱭᱟᱜ ᱛᱮ ᱛᱮᱦᱮᱧ ᱩᱱᱤᱭᱟᱜ ᱵᱚᱨᱵᱟᱫ ᱮᱱ ᱛᱟᱭᱟ ᱡᱤᱵᱚᱱ, ᱩᱱᱤ ᱢᱟᱴᱷ ᱨᱮ ᱠᱟᱹᱢᱤ ᱠᱟᱹᱢᱤ ᱛᱮᱜᱮ ᱞᱚᱦᱚᱢᱚᱜ ᱠᱟᱱᱟ᱾ ᱟᱫᱚ ᱚᱱᱟ ᱥᱩᱡᱳᱜᱽ ᱠᱚ ᱟᱵᱚ ᱠᱤᱱᱛᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱠᱚ ᱟᱵᱚ ᱢᱮᱛᱟ ᱠᱚ ᱦᱩᱭᱩᱜ ᱛᱟᱵᱚᱱᱟ, ᱫᱮᱞᱟ ᱟᱵᱚᱣᱟᱜ ᱥᱚᱝᱜᱚᱴᱷᱚᱱ ᱨᱮ ᱦᱤᱡᱩᱜ ᱯᱮ, ᱞᱟᱹᱲᱦᱟᱹᱭ ᱛᱟᱞᱟ ᱛᱮᱜᱮ ᱟᱵᱚ ᱡᱷᱚᱛᱚ ᱠᱤᱪᱷᱩ ᱵᱚᱱ ᱧᱟᱢᱟ᱾ ᱤᱧ ᱦᱚᱸᱧ ᱰᱟᱠᱛᱟᱨ ᱠᱟᱱᱟ, ᱤᱧ ᱦᱚᱸ ᱢᱤᱫᱴᱟᱝ ᱯᱷᱟᱨᱢᱟᱥᱤᱥᱴ ᱠᱟᱱᱟ, ᱵᱟᱨᱭᱟ ᱜᱮ ᱤᱧᱟᱹᱜ ᱠᱤᱪᱷᱩ ᱠᱟᱱᱟ᱾ ᱤᱧ ᱦᱚᱸ ᱡᱩᱫᱤ ᱥᱚᱝᱜᱚᱴᱷᱚᱱ ᱨᱮ ᱵᱟᱹᱧ ᱛᱟᱦᱮᱸ ᱞᱮᱱᱠᱷᱟᱱ ᱤᱧ ᱱᱚᱣᱟ ᱪᱟᱹᱠᱨᱤ ᱵᱟᱹᱧ ᱧᱟᱢ ᱠᱮᱭᱟ᱾ ᱥᱚᱨᱠᱟᱨ ᱠᱚ ᱦᱚᱦᱚ ᱟᱹᱫᱤᱧᱟ, ᱥᱚᱝᱜᱚᱴᱷᱚᱱ ᱨᱤᱧ ᱛᱟᱦᱮᱸ ᱠᱟᱱᱛᱮ, ᱟᱞᱮᱭᱟᱜ ᱰᱚᱠᱴᱚᱨ ᱮᱥᱳᱥᱤᱭᱮᱥᱚᱱ ᱨᱮ ᱩᱱᱠᱩ ᱠᱚ ᱦᱚᱦᱚ ᱠᱟᱛᱮ ᱠᱚ ᱢᱮᱛᱟᱹᱧᱟ, "ᱟᱢᱟᱜ ᱱᱚᱣᱟ ᱴᱨᱮᱱᱤᱝ ᱢᱮᱱᱟᱜ ᱛᱟᱢᱟ, ᱯᱟᱥ ᱟᱠᱟᱫᱟᱢ, ᱮᱯᱞᱟᱭ ᱩᱰᱩᱠ ᱠᱟᱱᱟ᱾" ᱤᱧ ᱢᱟ ᱩᱱᱫᱚ ᱟᱛᱳ ᱨᱤᱧ ᱛᱟᱦᱮᱸ ᱠᱟᱱᱟ, ᱤᱧ ᱫᱚ ᱯᱮᱯᱟᱨ ᱦᱚᱸ ᱵᱟᱹᱧ ᱯᱟᱲᱦᱟᱜ ᱠᱟᱱ ᱛᱟᱦᱮᱸᱫ, ᱪᱮᱫ ᱦᱚᱸ ᱵᱟᱹᱧ ᱯᱟᱲᱦᱟᱜ ᱠᱟᱱ ᱛᱟᱦᱮᱸᱫ᱾ ᱛᱤᱥ ᱪᱚ ᱦᱚᱭ ᱚᱠᱚᱭ ᱪᱚ ᱪᱮᱫ ᱠᱟᱛᱮ ᱪᱟᱹᱠᱨᱤ ᱧᱟᱢ, ᱚᱱᱟ ᱦᱚᱸ ᱵᱟᱹᱧ ᱵᱟᱲᱟᱭ ᱠᱮᱭᱟ᱾ ᱢᱤᱫᱴᱟᱝ ᱥᱚᱝᱜᱚᱴᱷᱚᱱ ᱨᱤᱧ ᱛᱟᱦᱮᱸ ᱠᱟᱱᱛᱮ ᱤᱧ ᱛᱮᱦᱮᱧ ᱱᱚᱣᱟ ᱪᱟᱹᱠᱨᱤᱧ ᱧᱟᱢ ᱫᱟᱲᱮ ᱠᱟᱫᱟ᱾ ᱩᱱᱠᱩ ᱜᱮᱠᱚ ᱦᱩᱫᱤᱥ ᱟᱹᱫᱤᱧᱟ, ᱛᱮᱦᱮᱧ ᱫᱚ ᱟᱢ ᱱᱚᱣᱟ ᱴᱨᱮᱱᱤᱝ ᱢᱮᱱᱟᱜ ᱛᱟᱢᱟ, ᱟᱢ ᱚᱸᱰᱮ ᱮᱯᱞᱟᱭ ᱢᱮ ᱫᱚ, ᱟᱢ ᱮᱯᱞᱟᱭ ᱛᱚᱨᱟ ᱜᱮ ᱪᱟᱹᱠᱨᱤᱢ ᱧᱟᱢᱟ᱾ ᱥᱟᱹᱨᱤᱜᱮ ᱮᱯᱞᱟᱭ ᱛᱚᱨᱟ ᱜᱤᱧ ᱧᱟᱢ ᱟᱠᱟᱫᱟ᱾ ᱤᱧ ᱜᱮ ᱚᱞ ᱤᱱᱰᱤᱭᱟ ᱨᱮ ᱯᱨᱚᱛᱷᱚᱢ ᱦᱳᱢᱤᱭᱳ ᱯᱷᱟᱨᱢᱟᱥᱤᱥᱴ ᱚᱞ ᱤᱱᱰᱤᱭᱟ ᱢᱚᱫᱽᱫᱷᱮ ST student ᱠᱟᱱ ᱛᱟᱵᱚᱱᱟᱹᱧ, ᱚᱞ ᱤᱱᱰᱤᱭᱟᱨ ᱢᱚᱫᱽᱫᱷᱮ᱾ ᱟᱨ ᱤᱧ ᱜᱮᱠᱚ ᱦᱚᱦᱚ ᱟᱹᱫᱤᱧ ᱛᱟᱦᱮᱸᱫ, ᱤᱧ ᱫᱚ ᱵᱤᱱᱟᱹ ᱤᱭᱟᱹ ᱛᱮᱠᱚ ᱦᱚᱦᱚ ᱟᱹᱫᱤᱧ ᱠᱟᱱ ᱛᱟᱦᱮᱸᱫ᱾ ᱱᱚᱜᱼᱚ ᱱᱚᱝᱠᱟᱱ ᱯᱚᱨᱤᱥᱛᱷᱤᱛᱤ ᱨᱮ ᱛᱮᱦᱮᱧ ᱟᱵᱚ ᱦᱚᱲ ᱢᱟᱴᱷ ᱨᱮᱱ ᱠᱟᱹᱢᱤ ᱦᱚᱲ ᱯᱮᱯᱟᱨ ᱵᱟᱠᱚ ᱯᱟᱲᱦᱟᱜᱼᱟ, ᱢᱟᱴᱷ ᱨᱮᱱ ᱠᱟᱹᱢᱤ ᱦᱚᱲ ᱠᱚᱨᱢᱚ ᱠᱷᱮᱛᱨᱚ ᱵᱟᱠᱚ ᱧᱮᱞᱟ᱾ ᱢᱟᱴᱷ ᱨᱮᱱ ᱠᱟᱹᱢᱤ ᱦᱚᱲ ᱥᱩᱫᱷᱩ ᱠᱟᱹᱢᱤ ᱟᱨ ᱠᱟᱹᱢᱤ ᱟᱨ ᱟᱹᱭᱩᱵ ᱛᱮᱜᱮ ᱠᱚ ᱦᱤᱡᱩᱜᱼᱟ, ᱧᱩᱭᱟᱠᱚ, ᱵᱩᱞᱟᱠᱚ, ᱧᱩ ᱠᱟᱛᱮ ᱠᱚ ᱛᱟᱦᱮᱱᱟ᱾ ᱛᱟ ᱩᱱᱠᱩ ᱢᱟᱹᱡᱷᱤ ᱦᱚᱯᱚᱱ ᱠᱚ ᱟᱵᱚ ᱚᱣᱟᱨ ᱠᱚ ᱦᱩᱭᱩᱜ ᱛᱟᱵᱚᱱᱟ᱾ ᱡᱷᱚᱛᱚ ᱨᱚᱠᱚᱢᱟᱜ ᱟᱵᱚᱣᱟᱜ ᱡᱟ ᱥᱚᱨᱠᱟᱨᱟᱜ ᱠᱟᱹᱢᱤ ᱠᱚ ᱦᱤᱡᱩᱜ ᱠᱟᱱᱟ, ᱩᱱᱠᱩ ᱫᱤᱥ ᱦᱩᱫᱤᱥ ᱟᱠᱚ ᱦᱩᱭᱩᱜ ᱛᱟᱵᱚᱱᱟ᱾ ᱟᱠᱚᱣᱟᱜ ᱡᱳᱜᱽᱜᱚᱛᱟ ᱠᱟᱛᱮ ᱟᱠᱚ ᱠᱚ ᱧᱟᱢᱟ, ᱟᱠᱚᱣᱟᱜ ᱡᱳᱜᱽᱜᱚᱛᱟ ᱛᱮᱜᱮ ᱟᱠᱚ ᱠᱚ ᱪᱟᱞᱟᱜᱼᱟ᱾ ᱥᱩᱫᱷᱩ ᱟᱵᱚ ᱫᱚ ᱥᱩᱫᱷᱩ ᱩᱱᱠᱩ ᱚᱱᱟ ᱡᱟᱭᱜᱟ ᱨᱮ ᱯᱳᱸᱣᱪᱷᱟ ᱠᱚ ᱦᱩᱭᱩᱜ ᱛᱟᱵᱚᱱᱟ, ᱮᱯᱞᱟᱭ᱾ ᱯᱟᱹᱦᱤᱞ ᱢᱤᱫᱴᱟᱝ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫ ᱨᱮ ᱦᱟᱲᱟᱢᱮ ᱛᱟᱦᱮᱸ ᱠᱟᱱᱟ ᱵᱚᱨᱫᱷᱚᱢᱟᱱ ᱨᱮ᱾ ᱩᱱᱤ ᱦᱟᱲᱟᱢᱤᱧ ᱧᱮᱞ ᱠᱮᱫᱮ, ᱠᱟᱹᱴᱤᱡ ᱤᱧ ᱛᱟᱦᱮᱸ ᱠᱟᱱᱟ᱾ ᱵᱮᱥᱨᱟ ᱦᱟᱲᱟᱢ᱾ ᱡᱟᱭ, ᱵᱮᱥᱨᱟ ᱵᱟᱹᱵᱩ᱾ ᱛᱚ ᱩᱱᱤ ᱟᱞᱮ ᱟᱛᱳ ᱦᱚᱸᱭ ᱪᱟᱞᱟᱣ ᱮᱱᱟ, ᱠᱟᱹᱴᱤᱡ ᱤᱧ ᱧᱮᱞ ᱠᱟᱫᱮ, ᱩᱱᱤ ᱪᱮᱫ ᱠᱟᱹᱢᱤ ᱟᱨ ᱵᱟᱭ ᱠᱟᱹᱢᱤ ᱫᱟᱲᱮ, ᱡᱷᱚᱛᱚ ᱠᱤᱱᱛᱩ ᱮᱯᱞᱟᱭ ᱠᱚ, ᱦᱤᱡᱩᱜ ᱯᱮ ᱜᱤᱫᱽᱨᱟᱹ ᱠᱚ, ᱮᱯᱞᱟᱭ ᱠᱟᱛᱮ ᱚᱠᱟᱨᱮ ᱫᱤᱞᱞᱤ ᱵᱷᱮᱡᱟ ᱠᱮᱫ ᱠᱚ, ᱟᱡ ᱜᱮ ᱮᱯᱞᱟᱭ ᱦᱚᱪᱚ ᱠᱮᱫ ᱠᱚ ᱟᱨ ᱠᱩᱞᱤ ᱠᱚ ᱠᱚᱣᱟ ᱡᱟᱦᱟᱸ ᱞᱮᱠᱟ ᱛᱤᱱᱟᱹᱜ ᱫᱟᱲᱮ, ᱱᱚᱜᱼᱚᱭ ᱡᱮ ᱦᱟᱡᱟᱨ ᱦᱟᱡᱟᱨ ᱜᱤᱫᱽᱨᱟᱹ ᱠᱚ ᱚᱱᱟ ᱯᱷᱚᱨᱢᱮ ᱯᱷᱤᱞᱟᱯ ᱠᱮᱭᱟ ᱟᱨᱮ ᱮᱯᱞᱟᱭ ᱠᱮᱭᱟ᱾ ᱦᱮᱸ, ᱟᱨ ᱚᱸᱰᱮ ᱠᱷᱚᱡ 30 ᱴᱟᱠᱟ ᱠᱟᱛᱮ ᱥᱮ 50 ᱴᱟᱠᱟ ᱠᱟᱛᱮ ᱦᱟᱛᱟᱣ ᱠᱮᱫᱟ ᱠᱚ, ᱤᱱᱟᱹᱜᱮ ᱟᱭᱟᱜ ᱞᱟᱡ ᱫᱟᱠᱟ ᱛᱟᱦᱮᱸ ᱠᱟᱱᱟ᱾ ᱫᱚᱢᱮ ᱜᱤᱫᱽᱨᱟᱹ ᱠᱚ ᱮᱯᱞᱟᱭ ᱵᱟᱲᱟ ᱦᱚᱪᱚ ᱟᱠᱟᱫ ᱠᱚᱣᱟ ᱟᱨ ᱚᱱᱠᱟ ᱜᱮ ᱠᱟᱹᱢᱤ ᱦᱚᱸᱠᱚ ᱧᱟᱢ ᱟᱠᱟᱫᱟ᱾ ᱚᱱᱟ ᱫᱚ ᱚᱥᱤᱠᱟᱹᱨ ᱫᱚ ᱵᱟᱝ ᱠᱟᱱᱟ, ᱮᱯᱞᱟᱭ ᱦᱩᱭᱩᱜ ᱛᱟᱢᱟ, ᱥᱚᱴᱷᱤᱠ ᱡᱟᱭᱜᱟ ᱨᱮ ᱮᱯᱞᱟᱭ ᱦᱩᱭᱩᱜ ᱛᱟᱢᱟ᱾ ᱟᱨ ᱛᱮᱦᱮᱧ ᱡᱟᱦᱟᱸᱭ ᱠᱚᱯᱮ ᱞᱟᱹᱭᱮᱫ ᱛᱟᱵᱚᱱᱟ ᱟᱵᱚ ᱟᱭᱳ ᱦᱚᱲ ᱡᱟᱦᱟᱸ ᱠᱚ ᱵᱟᱨᱫᱷᱚᱠᱭᱚ ᱵᱷᱟᱛᱟ ᱵᱟᱠᱚ ᱧᱟᱢ ᱮᱫᱟ, ᱯᱚᱧᱪᱟᱭᱮᱛ ᱮᱨᱤᱭᱟ ᱨᱮ ᱡᱟᱦᱟᱸ ᱟᱵᱚ ᱨᱟᱡᱮᱱ ᱵᱟᱹᱵᱩᱭ ᱞᱟᱹᱭ ᱠᱮᱫᱟ, ᱡᱟᱦᱟᱸ ᱮᱞᱟᱠᱟ ᱨᱮ ᱡᱟᱦᱟᱸᱭᱟᱜ ᱠᱟᱹᱢᱤ ᱢᱮᱱᱟᱜ ᱛᱟᱭᱟ, ᱩᱱᱤ ᱮᱞᱟᱠᱟ ᱨᱮ ᱩᱱᱤ ᱦᱚᱲ ᱵᱚᱱ ᱥᱟᱵ ᱞᱮᱠᱷᱟᱡ ᱜᱮ ᱩᱱᱤ ᱫᱚ ᱠᱟᱹᱢᱤ ᱮᱢ ᱫᱟᱲᱮᱭᱟᱜᱼᱟ᱾ ᱡᱮ ᱞᱳᱱ ᱠᱚᱫᱚ ᱯᱚᱧᱪᱟᱭᱮᱛ ᱯᱨᱚᱫᱷᱟᱱ ᱜᱮᱵᱚᱱ ᱥᱟᱵᱮᱭᱟ, ᱩᱱᱠᱩ ᱜᱮᱠᱚ ᱮᱢ ᱫᱟᱲᱮᱭᱟᱜᱼᱟ, ᱵᱤᱰᱤᱳ ᱜᱮᱵᱚᱱ ᱥᱟᱵᱮᱭᱟ, ᱩᱱᱠᱩ ᱜᱮᱠᱚ ᱮᱢ ᱫᱟᱲᱮᱭᱟᱜᱼᱟ᱾ ᱛᱟᱦᱞᱮ ᱚᱱᱟ ᱠᱚᱦᱚᱸ ᱟᱵᱚᱣᱟᱜ ᱠᱟᱹᱢᱤ ᱠᱟᱱᱟ᱾ ᱚᱱᱟ ᱠᱚᱦᱚᱸ ᱛᱮᱦᱮᱧ ᱥᱚᱭᱚᱝᱵᱷᱚᱨ ᱜᱩᱥᱴᱤ ᱟᱭᱳ ᱦᱚᱲ ᱛᱟᱠᱚ ᱛᱮᱦᱮᱧ ᱴᱟᱠᱟ ᱠᱚ ᱧᱟᱢ ᱮᱫᱟ, 12ᱴᱤ ᱠᱟᱛᱮ ᱥᱮ ᱛᱤᱱᱟᱹᱜ ᱠᱟᱛᱮ ᱠᱚ ᱢᱤᱫᱴᱟᱝ ᱠᱚ ᱜᱩᱥᱴᱤᱭᱟᱠᱚ ᱠᱟᱱᱟ, ᱴᱟᱠᱟ ᱠᱚ ᱧᱟᱢ ᱮᱫᱟ᱾ ᱚᱱᱟ ᱦᱚᱸ ᱠᱤᱱᱛᱩ ᱯᱚᱧᱪᱟᱭᱮᱛ ᱟᱨ ᱵᱤᱰᱤᱳ ᱥᱚᱸᱜᱮ ᱡᱳᱜᱟᱡᱳᱜᱽ ᱞᱮᱠᱷᱟᱡ ᱯᱨᱚᱛᱛᱮᱠ ᱦᱚᱲ ᱠᱚ ᱧᱟᱢᱟ᱾ ᱡᱟᱦᱟᱸᱭ ᱠᱚ ᱱᱤᱛᱚᱜ ᱠᱩᱲᱤ ᱦᱚᱯᱚᱱ ᱠᱚ ᱵᱟᱹᱱᱩᱜ ᱠᱟᱜ ᱠᱚ ᱛᱟᱵᱚᱱᱟ, ᱫᱮᱱ ᱟᱵᱚ ᱡᱩᱠᱛᱚ ᱠᱚᱯᱮ, ᱟᱨ ᱡᱩᱠᱛᱚ ᱠᱟᱛᱮ ᱢᱟ ᱥᱚᱭᱚᱝᱵᱷᱚᱨ ᱜᱩᱥᱴᱤ ᱵᱮᱱᱟᱣ ᱯᱮ, ᱟᱯᱮ ᱦᱚᱸ ᱞᱳᱱ ᱯᱮ ᱧᱟᱢᱟ, ᱴᱟᱠᱟ ᱯᱮ ᱧᱟᱢᱟ᱾ ᱮᱢᱚᱜ ᱠᱟᱱᱟ ᱠᱚ, ᱮᱢᱚᱜ ᱠᱟᱱᱟ ᱠᱚ, ᱱᱚᱣᱟ ᱫᱚ ᱵᱟᱝ ᱫᱚ᱾ ᱟᱫᱚ ᱟᱵᱚ ᱡᱩᱫᱤ ᱚᱱᱟ ᱠᱚ ᱡᱩᱫᱤ ᱵᱟᱵᱚᱱ ᱫᱤᱥ ᱦᱩᱫᱤᱥ ᱟᱠᱚ ᱠᱷᱟᱱ, ᱛᱟᱦᱚᱞᱮ ᱩᱱᱠᱩ ᱠᱤᱱᱛᱩ ᱚᱱᱟ ᱵᱚᱦᱚᱜ ᱨᱮ ᱵᱚᱞᱚ ᱵᱟᱹᱱᱩᱜᱼᱟ᱾ ᱩᱱᱠᱩ ᱫᱚᱠᱚ ᱞᱟᱹᱭᱟ, "ᱠᱟᱹᱢᱤᱭᱟᱞᱮ ᱟᱨ ᱡᱚᱢᱟᱞᱮ, ᱤᱱᱟᱹ ᱴᱩᱠᱩᱱ ᱜᱮ, ᱟᱨ ᱟᱞᱮ ᱟᱫᱚ ᱱᱤᱝᱠᱟᱹ ᱠᱟᱛᱮ ᱜᱮ ᱥᱟᱨᱟ ᱡᱤᱵᱚᱱ ᱠᱟᱴᱟᱜ ᱛᱟᱞᱮᱭᱟ᱾" ᱠᱤᱱᱛᱩ ᱵᱟᱝ, ᱟᱹᱰᱤ ᱩᱛᱟᱹᱨ ᱥᱚᱨᱠᱟᱨᱟᱜ ᱯᱨᱚᱠᱚᱞᱯᱚ ᱩᱰᱩᱠ ᱠᱟᱱᱟ, ᱟᱹᱰᱤ ᱨᱚᱠᱚᱢ ᱯᱨᱚᱠᱚᱞᱯᱚ ᱩᱰᱩᱠ ᱠᱟᱱᱟ᱾ ᱟᱨ ᱚᱱᱟ ᱯᱨᱚᱠᱚᱞᱯᱚ ᱟᱵᱚ ᱯᱟᱨᱜᱟᱱᱟ ᱠᱚ ᱡᱷᱚᱛᱚ ᱩᱴᱤ ᱩᱴᱤ ᱪᱮᱫ ᱦᱩᱭᱩᱜ ᱛᱟᱵᱚᱱᱟ᱾ ᱟᱨ ᱩᱴᱤ ᱩᱴᱤ ᱪᱮᱫ ᱠᱟᱛᱮ ᱩᱱᱠᱩ ᱟᱛᱳ ᱨᱮ ᱚᱱᱟ ᱫᱩᱲᱩᱵ ᱠᱟᱛᱮ, ᱢᱟᱹᱡᱷᱤ ᱟᱠᱷᱲᱟ ᱫᱩᱲᱩᱵ ᱠᱟᱛᱮ, ᱟᱢ, ᱮᱭ, ᱟᱯᱮ, ᱟᱢ ᱜᱩᱥᱴᱤ ᱨᱮ ᱪᱮᱫᱟᱜ ᱵᱟᱢ ᱵᱚᱞᱚ ᱟᱠᱟᱱᱟ? ᱟᱹᱰᱤ ᱮᱴᱠᱮᱴᱚᱬᱮ ᱛᱟᱞᱟᱛᱤᱧ ᱦᱮᱡ ᱟᱠᱟᱱᱟ, ᱡᱟ ᱩᱰᱟᱹᱝ᱾ ᱟᱨ ᱵᱤᱥᱮᱥ ᱠᱟᱛᱮᱧ ᱞᱟᱹᱭᱟ, ᱡᱟᱦᱟᱸ ᱠᱳᱞᱠᱟᱛᱟ ᱨᱮ ᱟᱞᱮ ᱢᱤᱴᱤᱝ ᱞᱮ ᱥᱟᱵᱟ, ᱚᱱᱟ ᱫᱚ ᱟᱯᱮᱭᱟᱜ ᱢᱚᱱᱮ ᱯᱩᱛᱟᱹ ᱡᱷᱚᱛᱚ ᱦᱩᱭᱩᱜ ᱢᱟ᱾ ᱢᱤᱴᱤᱝ ᱨᱮ ᱡᱷᱚᱛᱚ ᱨᱚᱠᱚᱢ ᱦᱚᱲ ᱤᱫᱤ ᱠᱚ ᱛᱟᱵᱚᱱ ᱯᱮ, ᱟᱨ ᱚᱸᱰᱮ ᱵᱚᱱ ᱫᱳᱜᱮᱞ ᱫᱳᱢᱮᱞ ᱤᱫᱤ ᱠᱟᱛᱮ ᱟᱵᱚᱣᱟᱜ ᱵᱤᱵᱷᱤᱱᱱᱚ ᱨᱚᱠᱚᱢ UCC, ᱟᱨ ᱚᱱᱮ ᱤᱭᱩᱱᱤᱯᱷᱚᱨᱢ ᱥᱤᱵᱤᱞ ᱠᱳᱰ ᱡᱟᱦᱟᱸ, ᱚᱱᱟ ᱡᱟᱛᱮ ᱵᱚᱱ ᱵᱤᱨᱳᱫᱷ ᱢᱟ, ᱵᱟ ᱚᱱᱟ ᱡᱟᱛᱮ ᱟᱞᱚ ᱦᱩᱭ ᱦᱚᱪᱚᱭ ᱢᱟ, ᱚᱱᱟ ᱨᱮᱱᱟᱜ ᱜᱮ ᱟᱹᱰᱤ ᱢᱟᱨᱟᱝ ᱫᱟᱢᱟᱱ ᱯᱨᱚᱛᱤᱵᱟᱫ ᱵᱚᱱ ᱫᱚᱦᱚᱭᱟ᱾ ᱟᱨ ᱱᱚᱣᱟ ᱠᱟᱛᱷᱟ ᱞᱟᱹᱭ ᱠᱟᱛᱮ ᱜᱮ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ, ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾